ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ᱾ ᱛᱟᱦᱟᱨᱮ᱾ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱟᱛᱢᱚᱱᱤᱨᱵᱷᱚᱨ ᱵᱷᱟᱨᱚᱛ ᱵᱮᱨᱮᱫ ᱨᱮ ᱫᱟᱨᱟᱠᱟᱱ ᱥᱮᱨᱢᱟ ᱠᱚᱨᱮ ᱫᱤᱥᱚᱢ ᱨᱮᱭᱟᱜ ᱵᱤᱨᱤᱫ ᱟᱨ ᱵᱟᱹᱱᱤᱡᱽ ᱢᱚᱦᱚᱞ ᱠᱚ ᱥᱟᱱᱟᱢ ᱫᱟᱲᱮ ᱞᱟᱜᱟᱣ ᱛᱮ ᱞᱟᱦᱟ ᱦᱤᱡᱩᱜ ᱞᱟᱹᱜᱤᱫ ᱮ ᱫᱮᱞᱟᱣ ᱟᱠᱟᱫ ᱠᱚᱣᱟ᱾ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱛᱮᱦᱮᱧ ᱩᱱᱤ ᱫᱚ ᱟᱥᱳᱪᱮᱢ ᱯᱷᱟᱣᱩᱱᱰᱮᱥᱚᱱ ᱣᱤᱛᱷ 2020 ᱨᱮᱭᱟᱜ ᱢᱩᱞ ᱵᱷᱟᱵᱽᱱᱟ ᱨᱮᱭ ᱢᱮᱱ ᱠᱮᱫᱟ ᱡᱮ ᱱᱤᱭᱟᱹ ᱚᱠᱛᱮ ᱜᱚᱴᱟ ᱫᱷᱟᱹᱨᱛᱤ ᱫᱚ ᱯᱩᱱᱟᱜ ᱵᱤᱨᱤᱫ ᱞᱟᱲᱟᱣᱱᱟ ᱥᱮᱡ ᱞᱟᱦᱟ ᱪᱟᱞᱟᱜ ᱠᱟᱱᱟ᱾ ᱩᱱᱤ ᱫᱚᱭ ᱢᱮᱱ ᱠᱮᱫᱟ, ᱫᱟᱨᱟᱠᱟᱱ 27 ᱥᱮᱨᱢᱟ ᱨᱮ ᱵᱷᱟᱨᱚᱛ ᱫᱚ ᱫᱩᱱᱤᱭᱟᱹ ᱨᱮ ᱮᱠᱮᱱ ᱧᱩᱢᱟᱱᱟᱜ ᱠᱟᱹᱢᱤ ᱦᱚᱨᱟ ᱜᱮ ᱵᱟᱭ ᱯᱩᱨᱟᱹᱣᱟ, ᱵᱤᱪᱠᱚᱢ ᱵᱷᱟᱨᱚᱛᱤᱭᱟᱹ ᱠᱚᱣᱟᱜ ᱠᱩᱠᱢᱩ ᱯᱩᱨᱟᱹᱣ ᱟᱨ ᱠᱟᱹᱢᱤ ᱩᱫᱩᱜ ᱨᱮᱭᱟᱜ ᱵᱤᱰᱟᱹᱣ ᱦᱚᱸᱭ ᱯᱟᱨᱚᱢᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱥᱚᱨᱠᱟᱨ ᱫᱚ ᱢᱤᱫ ᱢᱤᱫ ᱵᱤᱥᱚᱭ ᱨᱮ ᱪᱟᱹᱥᱤ ᱠᱚ ᱥᱟᱶ ᱜᱟᱞᱢᱟᱨᱟᱣ ᱞᱟᱹᱜᱤᱫ ᱥᱟᱯᱲᱟᱣ ᱜᱮ ᱢᱮᱱᱟᱭᱟ᱾ ᱢᱚᱫᱽᱫᱷᱚᱯᱨᱚᱫᱮᱥ ᱠᱤᱥᱟᱱ ᱢᱟᱦᱟ ᱦᱮᱞᱢᱮᱞ ᱨᱮ ᱯᱚᱱᱚᱛ ᱨᱮᱱ ᱪᱟᱹᱥᱤ ᱠᱚᱣᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱩᱱᱤ ᱫᱚᱭ ᱢᱮᱱ ᱠᱮᱫᱟ ᱡᱮ ᱠᱨᱤᱥᱤ ᱟᱹᱱ ᱨᱮᱭᱟᱜ ᱱᱟᱣᱟ ᱟᱹᱨᱩ ᱯᱷᱮᱨᱟᱣ ᱵᱟᱵᱚᱛ ᱨᱮ ᱪᱟᱹᱥᱤ ᱠᱚᱣᱟᱜ ᱩᱭᱦᱟᱹᱨ ᱵᱷᱟᱵᱽᱱᱟ ᱵᱟᱵᱚᱛ ᱨᱮ ᱥᱚᱨᱠᱟᱨ ᱫᱚ ᱟᱣᱫᱷᱟᱱ ᱜᱮ ᱢᱮᱱᱟᱭᱟ᱾ ᱥᱚᱨᱠᱟᱨ ᱫᱚ ᱪᱟᱹᱥᱤ ᱠᱚ ᱮᱲᱮ ᱟᱥᱣᱟᱥ ᱵᱟᱭ ᱮᱢ ᱟᱠᱟᱣᱟᱫ ᱠᱚᱣᱟ᱾ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱫᱚ 200 ᱠᱷᱚᱱ ᱦᱚᱸ ᱵᱟᱹᱲᱛᱤ ᱥᱤᱴ ᱠᱚ ᱧᱟᱢᱟ ᱢᱮᱱᱛᱮ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ᱾ ᱢᱮᱫᱽᱱᱤᱯᱩᱨ ᱠᱚᱞᱮᱡᱽ ᱢᱚᱭᱫᱟᱱ ᱨᱮ ᱛᱮᱦᱮᱧ ᱢᱤᱫᱴᱮᱱ ᱫᱤᱥᱩᱣᱟᱹ ᱥᱚᱵᱷᱟ ᱨᱮ ᱩᱱᱤ ᱫᱚᱭ ᱢᱮᱱ ᱠᱮᱫᱟ ᱡᱮ ᱯᱚᱱᱚᱛ ᱨᱮᱱ ᱦᱚᱲ ᱫᱚ ᱵᱚᱱᱚᱫᱚᱞ ᱠᱚ ᱠᱷᱚᱡᱚᱜ ᱠᱟᱱᱟ᱾ ᱢᱟᱨᱮᱱ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱵᱤᱡᱮᱯᱤ ᱨᱮᱭ ᱥᱮᱞᱮᱫ ᱟᱠᱟᱱ ᱨᱮ ᱱᱚᱣᱟ ᱯᱚᱱᱚᱛ ᱨᱮ ᱫᱚᱞᱟᱜ ᱵᱷᱤᱛ ᱫᱚ ᱟᱨᱦᱚᱸ ᱠᱮᱴᱮᱡ ᱤᱫᱤᱜᱼᱟ ᱢᱮᱱᱛᱮ ᱩᱱᱤ ᱫᱚ ᱟᱥ ᱮ ᱥᱚᱫᱚᱨ ᱟᱠᱟᱫᱟ᱾ ᱩᱱᱤ ᱫᱚᱭ ᱞᱟᱹᱞᱤᱥ ᱟᱠᱟᱫᱟ ᱡᱮ ᱛᱨᱤᱱᱚᱢᱩᱞ ᱠᱚᱝᱜᱨᱮᱥᱟᱜ ᱵᱟᱹᱲᱤᱡ ᱱᱤᱛᱤ ᱠᱟᱨᱚᱱᱟᱜ ᱛᱮ ᱜᱚᱴᱟ ᱯᱚᱱᱚᱛ ᱨᱮᱱ ᱦᱚᱲ ᱟᱣᱫᱷᱟᱱ ᱜᱮ ᱢᱮᱱᱟᱜ ᱠᱚᱣᱟ᱾ ᱚᱱᱟ ᱞᱮᱠᱟᱨᱮ ᱢᱤᱫ ᱠᱮ ᱢᱤᱫ ᱞᱤᱰᱟᱨ ᱫᱚᱞ ᱠᱚ ᱵᱟᱹᱜᱤᱭᱟᱜ ᱠᱟᱱᱟ᱾ ᱫᱤᱥᱩᱣᱟᱹ ᱠᱷᱚᱱ ᱪᱷᱩᱰᱟᱹᱨ ᱠᱟᱛᱮ ᱜᱮ ᱥᱩᱵᱷᱮᱱᱫᱩ ᱚᱫᱷᱤᱠᱟᱨᱤ ᱥᱟᱶᱛᱮ ᱮᱢᱯᱤ, ᱮᱢᱮᱞᱮ ᱠᱚᱫᱚ ᱛᱨᱤᱱᱚᱢᱩᱞ ᱠᱚᱝᱜᱨᱮᱥ ᱵᱟᱹᱜᱤ ᱠᱟᱛᱮ ᱵᱤᱡᱮᱯᱤ ᱛᱮᱠᱚ ᱥᱮᱞᱮᱫᱚᱜ ᱠᱟᱱᱟ ᱢᱮᱱᱛᱮ ᱱᱟᱜᱟᱨ ᱩᱛᱱᱟᱹᱣ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ ᱮ ᱢᱮᱱ ᱟᱠᱟᱫᱟ᱾ ᱫᱚᱞ ᱵᱚᱫᱚᱞ ᱵᱟᱵᱚᱛ ᱨᱮ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟ ᱨᱮ ᱯᱷᱤᱨᱦᱟᱫ ᱦᱟᱠᱤᱢ ᱮ ᱢᱮᱱ ᱟᱠᱟᱫᱟ ᱡᱮ ᱵᱤᱫᱷᱟᱱ ᱥᱚᱵᱷᱟ ᱵᱟᱪᱷᱱᱟᱣ ᱨᱮ ᱱᱚᱣᱟ ᱨᱮᱭᱟᱜ ᱡᱟᱦᱟᱱ ᱚᱨᱥᱚᱝ ᱜᱮ ᱵᱟᱝ ᱯᱟᱲᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱮᱱᱫᱨᱟᱭ ᱥᱳᱢᱵᱟᱨ ᱵᱷᱤᱭᱮᱛᱱᱟᱢ ᱨᱮᱱ ᱢᱟᱨᱟᱝ ᱢᱚᱱᱛᱨᱤ ᱢᱟᱱᱚᱛᱟᱱ ᱱᱩᱭᱮᱱ ᱡᱩᱣᱟᱱ ᱯᱷᱩᱠᱮᱨ ᱥᱟᱶᱛᱮ ᱵᱷᱟᱨᱪᱩᱣᱟᱞ ᱛᱟᱞᱢᱟ ᱨᱮ ᱵᱟᱨ ᱯᱩᱠᱷᱤᱭᱟᱹ ᱪᱩᱲᱟᱹᱣᱱᱟ ᱦᱮᱞᱢᱮᱞ ᱨᱮ ᱥᱮᱞᱮᱫᱚᱜᱼᱟ᱾ ᱵᱟᱨ ᱯᱩᱠᱷᱤᱭᱟᱹ ᱮᱞᱮᱠᱟᱨᱤ ᱟᱨ ᱡᱟᱹᱱᱟᱹᱛᱤᱭᱟᱹᱨᱤ ᱞᱮᱠᱟᱱᱟᱜ ᱟᱭᱢᱟ ᱵᱤᱥᱚᱭ ᱵᱟᱵᱚᱛ ᱨᱮ ᱟᱹᱠᱤᱱ ᱢᱩᱫᱽᱨᱮ ᱜᱟᱞᱢᱟᱨᱟᱣ ᱦᱩᱭᱩᱜᱼᱟ ᱢᱮᱱᱛᱮ ᱢᱚᱱᱮᱜ ᱠᱟᱱᱟ᱾ ᱱᱟᱣᱟ ᱵᱷᱟᱨᱚᱛ ᱫᱚ ᱡᱟᱦᱟᱸ ᱞᱮᱠᱟᱱᱟᱜ ᱦᱟᱰᱨᱟᱯᱤᱭᱟᱹ ᱵᱤᱨᱩᱫᱽ ᱨᱮ ᱡᱚᱛᱷᱟᱛ ᱨᱚᱲ ᱨᱩᱣᱟᱹᱲ ᱮᱢᱚᱜ ᱨᱮ ᱥᱟᱯᱲᱟᱣ ᱜᱮ ᱢᱮᱱᱟᱭᱟ ᱢᱮᱱᱛᱮ ᱫᱚᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱠᱟᱡᱟᱠ ᱟᱲᱟᱝ ᱛᱮᱭ ᱞᱟᱹᱭ ᱥᱚᱫᱚᱨ ᱟᱠᱟᱫᱟ᱾ ᱛᱮᱦᱮᱧ ᱦᱟᱭᱫᱨᱟᱵᱟᱫᱽ ᱨᱮᱭᱟᱜ ᱫᱩᱱᱫᱤᱜᱟᱞ ᱨᱮ ᱩᱰᱟᱹᱱ ᱯᱷᱟᱹᱫᱟᱜ ᱮᱠᱟᱰᱮᱢᱤ ᱨᱮ ᱜᱟᱹᱞᱤᱢ ᱠᱚᱣᱟᱜ ᱛᱟᱹᱞᱤᱢ ᱢᱩᱪᱟᱹᱫ ᱨᱮ ᱢᱤᱫᱴᱮᱱ ᱥᱟᱯᱲᱟᱣ ᱟᱠᱷᱲᱟ ᱨᱮ ᱫᱚᱜ ᱫᱟᱨᱟᱢ ᱢᱚᱱᱛᱨᱤ ᱫᱚᱭ ᱢᱮᱱ ᱠᱮᱫᱟ ᱡᱮ ᱫᱟᱨᱟᱠᱟᱱ ᱫᱤᱱ ᱨᱮ ᱥᱟᱱᱟᱢ ᱞᱮᱠᱟᱱ ᱡᱟᱸᱜᱮ ᱫᱟᱨᱟᱢ ᱞᱟᱹᱜᱤᱫ ᱵᱷᱟᱨᱚᱛ ᱫᱚ ᱥᱟᱯᱲᱟᱣ ᱜᱮ ᱢᱮᱱᱟᱭᱟ᱾ ᱛᱚᱛᱛᱷᱚ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱟᱨ ᱫᱚ ᱛᱮᱦᱮᱧ 51 ᱟᱱᱟᱜ ᱵᱷᱟᱨᱚᱛ ᱡᱟᱹᱱᱤᱛᱤᱭᱟᱹᱨᱤ ᱯᱷᱤᱞᱢ ᱯᱚᱨᱚᱵᱽ ᱨᱮᱭᱟᱜ ᱡᱩᱫᱟᱹ ᱡᱩᱫᱟᱹ ᱵᱤᱵᱷᱟᱜᱽ ᱨᱮ ᱵᱟᱪᱷᱟᱣ ᱟᱠᱟᱱ ᱥᱤᱱᱮᱢᱟ ᱠᱚ ᱨᱮᱭᱟᱜ ᱧᱩᱛᱩᱢᱮ ᱥᱚᱫᱚᱨ ᱟᱠᱟᱫᱟ᱾ 23 ᱜᱚᱴᱮᱱ ᱠᱟᱹᱦᱱᱤ ᱥᱤᱱᱮᱢᱟ ᱟᱨ 20 ᱜᱚᱴᱮᱱ ᱱᱚᱱ ᱯᱷᱤᱪᱟᱨ ᱯᱷᱤᱞᱢ ᱵᱷᱟᱨᱚᱛᱤᱭᱚ ᱯᱮᱱᱳᱨᱟᱢᱟ ᱵᱤᱵᱷᱟᱜᱽ ᱨᱮ ᱴᱷᱟᱹᱭ ᱮ ᱧᱟᱢ ᱟᱠᱟᱫᱟ᱾ ᱫᱤᱥᱚᱢ ᱨᱮ ᱠᱚᱨᱳᱱᱟ ᱡᱟᱹᱵᱩᱱ ᱟᱠᱟᱱ ᱠᱚᱣᱟᱜ ᱞᱮᱠᱷᱟ 1 ᱠᱟᱨᱳᱲ ᱮ ᱯᱟᱨᱚᱢ ᱟᱠᱟᱫᱟ᱾ ᱛᱚᱵᱮ ᱢᱮᱱᱠᱷᱟᱱ ᱪᱮᱴᱷᱟᱜ ᱨᱮᱭᱟᱜ ᱦᱟᱨ ᱦᱚᱸ ᱵᱟᱹᱲᱛᱤ ᱟᱠᱟᱱᱟ, ᱥᱟᱭᱠᱟᱲᱟ 95.46᱾ ᱯᱟᱨᱚᱢᱮᱱ 24 ᱴᱟᱲᱟᱝ ᱨᱮ 347 ᱡᱚᱱᱟ ᱠᱚ ᱜᱚᱡ ᱟᱠᱟᱱᱟ᱾ ᱚᱱᱟ ᱞᱮᱠᱟᱨᱮ ᱜᱚᱡ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 1,45,136 ᱡᱚᱱᱟ ᱦᱩᱭ ᱟᱠᱟᱱᱟ᱾ ᱯᱚᱪᱷᱤᱢ ᱵᱟᱝᱞᱟ ᱨᱮ ᱨᱟᱵᱟᱝ ᱫᱚ ᱵᱟᱲᱦᱟᱣ ᱤᱫᱤᱜ ᱠᱟᱱᱟ᱾ ᱠᱳᱞᱠᱟᱛᱟ ᱨᱮ ᱛᱮᱦᱮᱧ ᱥᱟᱱᱟᱢ ᱠᱷᱚᱱ ᱞᱟᱛᱟᱨ ᱮᱞᱟᱝ ᱢᱟᱱ 13.1 ᱥᱮᱞᱥᱤᱭᱟᱥ ᱨᱮ ᱟᱬᱜᱚ ᱟᱠᱟᱱᱟ᱾ ᱱᱚᱣᱟ ᱫᱚ ᱥᱟᱵᱮᱠ ᱠᱷᱚᱱ 2 ᱰᱤᱜᱽᱨᱤ ᱠᱚᱢᱟ᱾ ᱟᱞᱤᱯᱩᱨ ᱦᱚᱭ ᱦᱤᱸᱥᱤᱫ ᱫᱚᱯᱛᱚᱨ ᱠᱷᱚᱱ ᱞᱟᱹᱭ ᱟᱠᱟᱱᱟ, ᱫᱟᱨᱟᱠᱟᱱ ᱯᱩᱱ ᱢᱟᱦᱟ ᱨᱮ ᱫᱟᱹᱠᱷᱤᱱ ᱵᱚᱝᱜᱚ ᱨᱮ ᱮᱞᱟᱝ ᱢᱟᱱ ᱟᱨᱦᱚᱸ ᱞᱟᱛᱟᱨ ᱛᱮ ᱟᱬᱜᱚᱱᱟ᱾ ᱱᱚᱛᱮ ᱜᱚᱴᱟ ᱩᱛᱛᱚᱨ ᱵᱷᱟᱨᱚᱛ ᱜᱮ ᱨᱤᱛᱤᱫ ᱨᱮᱭᱟᱲᱮ ᱦᱚᱭᱮᱫ ᱠᱟᱱᱟ᱾ ᱛᱤᱦᱤᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱫᱩᱨᱩᱢ ᱡᱟᱜ ᱥᱮᱨᱮᱧ᱾ ᱥᱮᱨᱮᱧ ᱮᱫᱟ ᱠᱚ ᱥᱚᱨᱳᱡᱤᱱᱤ ᱦᱟᱸᱥᱫᱟ ᱟᱨ ᱥᱟᱶᱛᱮᱱ ᱠᱚ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱫᱩᱨᱩᱢ ᱡᱟᱜ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱠᱚ ᱵᱟᱵᱚᱫ ᱛᱮ ᱨᱟᱢᱮᱥᱣᱚᱨ ᱥᱚᱨᱮᱱ ᱥᱟᱞᱟᱜ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱ ᱠᱟᱱᱟ ᱨᱟᱵᱚᱱ ᱵᱟᱥᱠᱮ᱾ ᱛᱮᱦᱮᱧ ᱫᱚ ᱟᱸᱡᱚᱢ ᱯᱮ ᱱᱤᱭᱟᱹ ᱠᱩᱠᱞᱤ ᱨᱚᱯᱚᱲ ᱨᱮᱱᱟᱜ ᱯᱳᱭᱞᱳ ᱦᱟᱹᱴᱤᱧ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱵᱟᱠᱷᱨᱟ ᱛᱮ ᱜᱟᱞᱢᱟᱨᱟᱣ ᱞᱟᱹᱜᱤᱫ᱾ ᱩᱱᱤ ᱜᱮ ᱢᱤᱫ ᱪᱮᱞᱟ, ᱡᱟᱦᱟᱸᱭ ᱫᱚ ᱟᱭᱟᱜ ᱨᱟᱦᱟ ᱠᱚᱭ ᱥᱟᱵ ᱫᱚᱦᱚ ᱟᱠᱟᱫᱟ, ᱩᱱᱤ ᱢᱟᱱᱚᱛᱟᱱ ᱫᱚ ᱠᱟᱱᱟᱭ ᱨᱟᱢᱮᱥᱣᱚᱨ ᱥᱚᱨᱮᱱ᱾ ᱥᱚᱨᱮᱱ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱟᱪᱪᱷᱟ, ᱢᱟ ᱡᱚᱦᱟᱨ᱾ ᱦᱮᱸ, ᱤᱧ ᱫᱚ ᱥᱟᱹᱫᱷᱩ ᱨᱟᱢᱪᱟᱸᱫᱽ ᱢᱩᱨᱢᱩ ᱫᱚ ᱟᱹᱰᱤ ᱦᱩᱰᱤᱧ ᱠᱷᱚᱱᱤᱧ ᱧᱮᱞ ᱟᱠᱟᱫᱮᱭᱟ᱾ ᱩᱱᱫᱚ ᱟᱢᱟᱜ ᱛᱤᱱᱟᱹᱜ ᱩᱢᱮᱨ? ᱩᱱᱫᱚ ᱤᱧᱟᱹᱜ ᱦᱩᱰᱤᱧ, ᱩᱱᱫᱚ ᱦᱟᱱᱟ ᱯᱨᱟᱭᱢᱟᱨᱤ ᱥᱴᱮᱡᱽ ᱨᱤᱧ ᱯᱟᱲᱦᱟᱜᱼᱟ᱾ ᱟᱪᱪᱷᱟ᱾ ᱦᱮᱸ, ᱟᱫᱚ ᱩᱱ ᱠᱷᱚᱱ ᱜᱮ ᱟᱞᱮᱭᱟᱜ ᱡᱷᱟᱹᱴᱭᱟᱹᱲᱟ ᱟᱛᱳ ᱫᱚᱭ ᱦᱮᱡ ᱥᱮᱱ ᱟᱠᱟᱱᱟ᱾ ᱚᱸᱰᱮ ᱢᱤᱫ ᱥᱚᱢᱚᱭ ᱚᱱᱟ ᱟᱡᱟᱜ ᱥᱟᱹᱨᱤ ᱫᱷᱚᱨᱚᱢ ᱥᱮᱨᱮᱧ ᱟᱠᱷᱲᱟ ᱦᱚᱸᱭ ᱠᱷᱩᱞᱟᱹᱣ ᱞᱮᱫᱟ᱾ ᱥᱮ ᱚᱸᱰᱮ ᱜᱮ ᱥᱮᱨᱮᱧ ᱨᱟᱦᱟ ᱠᱚᱭ ᱥᱮᱬᱟ ᱟᱯᱮ ᱛᱟᱦᱮᱸᱫ? ᱚᱸᱰᱮᱱ ᱠᱚ ᱦᱚᱲᱮ ᱥᱮᱬᱟ ᱟᱠᱚ ᱛᱟᱦᱮᱸᱫ᱾ ᱟᱪᱪᱷᱟ, ᱟᱪᱪᱷᱟ᱾ ᱟᱫᱚ ᱩᱱᱫᱚ ᱤᱧ ᱫᱚ ᱜᱤᱫᱽᱨᱟᱹᱧ ᱛᱟᱦᱮᱸ ᱠᱟᱱᱟ᱾ ᱦᱮᱸ, ᱦᱮᱸ᱾ ᱟᱫᱚᱧ ᱟᱸᱡᱚᱢ ᱡᱚᱝᱟ᱾ ᱟᱫᱚ ᱚᱱᱟ ᱟᱸᱡᱚᱢ ᱟᱸᱡᱚᱢ ᱠᱷᱚᱱ ᱜᱮ ᱟᱫᱚᱧ ᱨᱟᱦᱟ ᱠᱚᱦᱚᱸ ᱠᱤᱪᱷᱩ ᱫᱚᱧ ᱥᱟᱵ ᱫᱚᱦᱚ ᱟᱠᱟᱫᱟ᱾ ᱟᱫᱚ ᱱᱤᱛ ᱦᱚᱸ ᱢᱮᱱᱟᱜ ᱜᱮᱭᱟ᱾ ᱟᱢᱟᱜ ᱩᱢᱮᱨ ᱱᱤᱛᱚᱜ ᱫᱚ ᱛᱤᱱᱟᱹᱜ ᱠᱟᱱᱟ? ᱤᱧᱟᱹᱜ ᱩᱢᱮᱨ ᱦᱚᱸ ᱱᱤᱛᱚᱜ ᱫᱚ ᱟᱹᱰᱤᱭᱟᱜ ᱦᱩᱭᱮᱱᱟ, 75-76 ᱞᱮᱠᱟ᱾ ᱪᱟᱞᱟᱜ ᱠᱟᱱᱟ᱾ ᱦᱮᱸ᱾ ᱛᱮᱦᱮᱧ ᱫᱚ ᱩᱱᱤᱭᱟᱜ ᱡᱟᱱᱟᱢ ᱢᱟᱦᱟ ᱠᱟᱱᱟ᱾ ᱚᱱᱟ ᱡᱟᱱᱟᱢ ᱢᱟᱦᱟ ᱫᱤᱥᱟᱹ ᱠᱟᱛᱮᱫ ᱜᱮ ᱟᱞᱟᱝ ᱫᱚ ᱮᱴᱟᱜ ᱚᱞ ᱠᱚ ᱯᱟᱦᱴᱟ ᱥᱮᱫ ᱫᱚ ᱵᱟᱝ ᱪᱟᱞᱟᱣ ᱠᱟᱛᱮ ᱟᱭᱟᱜ ᱡᱟᱦᱟᱸ ᱥᱮᱨᱮᱧ, ᱡᱟᱦᱟᱸ ᱠᱚ ᱨᱟᱦᱟ ᱟᱢᱮᱢ ᱥᱟᱵ ᱫᱚᱦᱚ ᱟᱠᱟᱫᱟ, ᱚᱱᱟ ᱠᱚᱜᱮ ᱢᱤᱢᱤᱫᱴᱟᱝ ᱠᱟᱛᱮ ᱨᱟᱦᱟ ᱠᱟᱛᱮ ᱟᱸᱡᱚᱢᱟᱜ ᱵᱚᱱ ᱢᱮ᱾ ᱦᱳᱭ, ᱟᱫᱚ ᱢᱟ, ᱟᱫᱚ ᱨᱟᱢᱮᱥᱣᱚᱨ ᱵᱟᱹᱵᱩ, ᱯᱳᱭᱞᱳ ᱨᱮᱜᱮ ᱟᱭᱟᱜ ᱡᱟᱦᱟᱸ ᱧᱩᱛᱩᱢᱟᱱ ᱥᱮᱨᱮᱧ, ᱫᱮᱵᱚᱱ ᱛᱤᱸᱜᱩᱱ ᱟᱹᱫᱤᱵᱟᱹᱥᱤ ᱵᱤᱨ, ᱚᱱᱟ ᱫᱮᱵᱚᱱ ᱛᱤᱸᱜᱩᱱ ᱟᱹᱫᱤᱵᱟᱹᱥᱤ ᱵᱤᱨ, ᱚᱱᱟ ᱟᱛᱮᱫ ᱜᱮ ᱯᱳᱭᱞᱳ ᱢᱟ ᱮᱦᱚᱵ ᱢᱟ᱾ ᱦᱳᱭ, ᱟᱫᱚ ᱚᱱᱟ ᱫᱮᱵᱚᱱ ᱛᱤᱸᱜᱩᱱ ᱟᱹᱫᱤᱵᱟᱹᱥᱤ ᱵᱤᱨ, ᱱᱚᱜᱼᱚ ᱱᱚᱣᱟ ᱥᱮᱨᱮᱧ ᱫᱚ ᱯᱟᱹᱦᱤᱞ, ᱦᱮᱸ, ᱟᱹᱫᱤᱵᱟᱹᱥᱤ ᱢᱚᱦᱟᱥᱚᱵᱷᱟ ᱠᱚᱨᱮ ᱜᱮ ᱱᱚᱣᱟ ᱫᱚᱠᱚ ᱵᱟᱹᱲᱛᱤ ᱠᱟᱭ ᱛᱮᱠᱚ ᱥᱮᱨᱮᱧ ᱟᱠᱟᱫᱟ᱾ ᱟᱫᱚ ᱩᱱ ᱥᱚᱢᱚᱭ ᱱᱚᱣᱟ ᱫᱚ ᱯᱨᱟᱭ 30 ᱫᱚᱥᱚᱠ ᱞᱟᱦᱟ, ᱚᱨᱛᱷᱟᱛ 1928-29 ᱚᱱᱠᱟᱱ ᱥᱚᱢᱚᱭ ᱥᱟᱦᱟᱲᱤ ᱨᱮ ᱩᱱᱤ ᱟᱡᱤᱡ ᱜᱩᱨᱩ ᱫᱤᱱᱚᱵᱚᱱᱫᱷᱩ ᱢᱟᱱᱰᱤᱭᱟᱜ ᱩᱫᱽᱡᱳᱜᱽ ᱛᱮ ᱯᱟᱹᱦᱤᱞ ᱢᱮᱫᱽᱱᱤᱯᱩᱨ ᱟᱹᱫᱤᱵᱟᱹᱥᱤ ᱢᱚᱦᱟᱥᱚᱵᱷᱟ ᱵᱮᱱᱟᱣ ᱞᱮᱱᱟ᱾ ᱟᱫᱚ ᱚᱱᱟ ᱢᱚᱦᱟᱥᱚᱵᱷᱟ ᱠᱚᱨᱮ ᱜᱮ ᱱᱚᱜᱼᱚ ᱱᱚᱣᱟ ᱥᱮᱨᱮᱧ ᱫᱚᱠᱚ ᱥᱮᱨᱮᱧ ᱛᱮ ᱫᱤᱥᱚᱢ ᱦᱚᱲ ᱠᱚ ᱩᱫᱽᱜᱟᱹᱣ ᱞᱮᱫ ᱠᱚᱣᱟ᱾ ᱟᱫᱚ ᱚᱱᱟ ᱨᱮᱱᱟᱜ ᱨᱟᱹᱲ ᱨᱟᱦᱟ ᱫᱚ ᱦᱮᱸ, ᱚᱠᱟ ᱞᱮᱠᱟ ᱢᱟᱥᱮ? ᱱᱚᱜᱼᱚ ᱱᱚᱝᱠᱟ᱾ ᱟᱢ ᱚᱠᱟ ᱞᱮᱠᱟᱢ ᱥᱟᱵ ᱫᱚᱦᱚ ᱟᱠᱟᱫᱟ? ᱟᱫᱚ ᱤᱧ ᱚᱠᱟ ᱞᱮᱠᱟᱧ ᱥᱟᱵ ᱫᱚᱦᱚ ᱟᱠᱟᱫᱟ, ᱚᱱᱟᱧ ᱠᱟᱹᱡ ᱤᱧ ᱟᱸᱡᱚᱢ ᱟᱵᱚᱱ ᱠᱟᱱᱟ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱦᱮᱸ, ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ᱾ ᱵᱟᱹᱭᱨᱤ ᱦᱮᱞᱮᱡ ᱠᱟᱛᱮ ᱟᱵᱚᱱ ᱫᱩᱠ ᱫᱚ ᱢᱟᱵᱚᱱ ᱧᱮᱞ ᱧᱤᱨ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱱᱚᱣᱟ ᱥᱮᱨᱮᱧ ᱫᱚ ᱠᱤᱱᱛᱩ ᱰᱩᱭᱮᱞ ᱥᱮᱨᱮᱧ ᱠᱟᱱᱟ, ᱢᱟᱱᱮ ᱵᱟᱨ ᱫᱚᱞᱟᱜ ᱥᱮᱨᱮᱧ ᱠᱟᱱᱟ᱾ ᱱᱚᱣᱟ ᱫᱚ ᱢᱤᱫ ᱫᱚᱞᱟᱜ ᱥᱮᱨᱮᱧ ᱫᱚ ᱵᱟᱝ ᱠᱟᱱᱟ᱾ ᱱᱚᱣᱟ ᱫᱚ ᱵᱟᱨ ᱫᱚᱞ᱾ ᱯᱳᱭᱞᱳ ᱫᱚᱞ ᱫᱚᱠᱚ ᱞᱟᱹᱭ ᱠᱮᱫᱟ, "ᱢᱟᱨᱟᱝ ᱵᱩᱨᱩ ᱡᱚᱭ ᱢᱮᱱᱟᱵᱚᱱ", ᱟᱨ ᱫᱚᱥᱟᱨ ᱦᱚᱲ ᱠᱚ ᱞᱟᱹᱭᱟ, ᱢᱤᱫ ᱦᱚᱨ ᱛᱮ ᱛᱟᱲᱟᱢ ᱟᱵᱚᱱ, ᱟᱨᱚ ᱯᱳᱭᱞᱳ ᱫᱚᱞ ᱠᱚ ᱞᱟᱹᱭᱟ᱾ ᱦᱮᱸ, ᱵᱟᱹᱭᱨᱤ ᱦᱮᱞᱮᱡ ᱠᱟᱛᱮ ᱟᱵᱚᱱ, ᱟᱨ ᱤᱭᱟᱹ ᱨᱮᱠᱚ ᱞᱟᱹᱭᱟ, ᱫᱩᱠ ᱫᱚ ᱢᱟᱵᱚᱱ ᱧᱮᱞ ᱧᱮᱞ᱾ ᱟᱨ ᱡᱚᱛᱚ ᱠᱚ ᱞᱟᱹᱭᱟ, ᱫᱮᱵᱚᱱ ᱛᱮᱸᱜᱚᱱ ᱟᱹᱫᱤᱵᱟᱹᱥᱤ᱾ ᱢᱤᱫ ᱛᱮ᱾ ᱦᱳᱭ, ᱚᱱᱟ ᱜᱮ ᱦᱩᱭᱩᱜ ᱠᱟᱱᱟ ᱚᱱᱟ ᱥᱮᱨᱮᱧ ᱨᱮᱱᱟᱜ ᱫᱚ ᱟᱥᱚᱞ ᱫᱷᱚᱨᱚᱢ᱾ ᱱᱤᱛᱚᱜ ᱱᱚᱣᱟ ᱥᱮᱨᱮᱧ ᱨᱮᱱᱟᱜ ᱨᱟᱦᱟ ᱟᱢ ᱵᱷᱤᱱᱟᱹ ᱵᱷᱤᱱᱟᱹ ᱡᱟᱭᱜᱟ ᱨᱮ ᱚᱠᱟ ᱞᱮᱠᱟᱢ ᱟᱸᱡᱚᱢ ᱵᱟᱲᱟ ᱟᱠᱟᱫᱟ? ᱚᱱᱟ ᱠᱤ ᱟᱹᱨᱩ ᱯᱷᱮᱨᱟᱣ ᱧᱚᱜ ᱟᱠᱟᱱ ᱞᱮᱠᱟᱢ ᱵᱩᱡᱷᱟᱹᱣᱟ? ᱟᱫᱚ ᱱᱚᱣᱟ ᱫᱚ ᱟᱹᱰᱤ ᱠᱚᱨᱮ ᱡᱟᱭᱜᱟ ᱠᱚᱨᱮᱧ ᱟᱸᱡᱚᱢ ᱟᱠᱟᱫᱟ, ᱟᱹᱰᱤ ᱦᱚᱲ ᱟᱠᱚ ᱞᱮᱠᱟ ᱠᱟᱛᱮ ᱠᱚ ᱥᱮᱨᱮᱧ ᱮᱫᱟ᱾ ᱱᱚᱣᱟ ᱥᱮᱨᱮᱧ ᱟᱸᱡᱚᱢ ᱥᱟᱶᱛᱮ ᱦᱚᱲᱟᱜ ᱦᱚᱲᱢᱚ ᱨᱮ ᱢᱟᱭᱟᱢ ᱴᱚᱸᱜᱟ ᱮᱠᱵᱟᱨᱮ ᱢᱟᱭᱟᱢ ᱴᱚᱸᱜᱟ ᱥᱤᱨ ᱥᱤᱨ᱾ ᱟᱬᱜᱚ ᱨᱟᱠᱟᱵ᱾ ᱢᱟᱭᱟᱢ ᱴᱚᱸᱜᱟ ᱥᱤᱨ ᱥᱤᱨ᱾ ᱱᱚᱣᱟ ᱠᱟᱛᱷᱟ ᱫᱚ, ᱱᱚᱣᱟ ᱥᱮᱨᱮᱧ ᱨᱮᱱᱟᱜ ᱦᱚᱸ ᱛᱟᱭᱚᱢ ᱥᱮᱫ ᱨᱮ ᱚᱱᱟ ᱦᱚᱸ ᱢᱮᱱᱟᱜᱼᱟ᱾ ᱢᱮᱱᱟᱜᱼᱟ᱾ ᱟᱡᱟᱜ ᱟᱹᱰᱤ ᱞᱮᱠᱟᱱᱟᱜ ᱨᱟᱦᱟ ᱠᱚ ᱢᱮᱱᱟᱜ ᱛᱚ, ᱞᱟᱜᱽᱲᱮ ᱨᱟᱹᱲ ᱡᱟᱦᱟᱸ, ᱟᱡ ᱴᱷᱮᱱ ᱠᱷᱚᱱ ᱡᱟᱦᱟᱸ ᱨᱟᱹᱲᱮᱢ ᱟᱸᱡᱚᱢ ᱟᱠᱟᱫ ᱛᱟᱭᱟ, ᱨᱟᱦᱟ, ᱦᱳᱭ᱾ ᱚᱱᱟ ᱢᱟᱥᱮ ᱦᱳᱭ, ᱟᱪᱪᱷᱟ, ᱚᱱᱟᱜᱮ ᱟᱫᱚᱧ ᱟᱸᱡᱚᱢ ᱟᱵᱚᱱ ᱠᱟᱱᱟ᱾ ᱦᱮᱸ, ᱯᱟᱯ ᱨᱮᱵᱚᱱ ᱦᱚᱸᱡᱟᱝ ᱟᱠᱟᱱ, ᱨᱮᱸᱜᱮᱡ ᱨᱮᱵᱚᱱ ᱡᱚᱵᱮ ᱟᱠᱟᱱ᱾ ᱦᱮᱸ, ᱥᱟᱱᱟᱢ ᱛᱮᱜᱮ ᱟᱵᱚᱱ ᱟᱹᱰᱤ ᱜᱮᱵᱚᱱ ᱱᱟᱪᱟᱨ᱾ ᱵᱚᱭᱦᱟ ᱟᱹᱫᱤᱵᱟᱹᱥᱤ ᱢᱚᱱᱮ ᱛᱮᱵᱚᱱ ᱵᱤᱪᱟᱹᱨ᱾ ᱫᱷᱚᱨᱚᱢ ᱰᱟᱦᱟᱨ ᱯᱤᱪᱷᱟᱹᱭᱟᱵᱚᱱ, ᱪᱟᱸᱫᱚ ᱵᱚᱸᱜᱟ ᱧᱩᱢᱮᱭᱟᱵᱚᱱ᱾ ᱦᱮᱸ, ᱵᱚᱭᱦᱟ ᱢᱚᱱᱮ ᱨᱮᱫᱚ ᱫᱚᱦᱚᱭᱟᱵᱚᱱ ᱥᱟᱹᱜᱟᱹᱭ᱾ ᱛᱚᱵᱮ ᱪᱟᱸᱫᱚ ᱵᱚᱸᱜᱟ ᱯᱟᱨᱟᱝᱜᱚᱛᱮ ᱞᱟᱹᱞᱟᱹᱭ᱾ ᱱᱚᱣᱟ ᱫᱚ ᱢᱤᱫ ᱨᱚᱠᱚᱢ ᱨᱟᱹᱲ ᱨᱮᱱᱟᱜ ᱞᱟᱜᱽᱲᱮ᱾ ᱦᱮᱸ᱾ ᱟᱨ ᱢᱤᱫᱴᱮᱱ ᱮᱴᱟᱜ ᱧᱚᱜ ᱨᱚᱠᱚᱢ ᱨᱟᱹᱲ ᱨᱮᱱᱟᱜ ᱟᱨ ᱢᱤᱫᱴᱮᱱ ᱞᱟᱜᱽᱲᱮ ᱟᱸᱡᱚᱢ ᱟᱵᱚᱱ ᱠᱟᱱᱟ᱾ ᱱᱚᱣᱟ ᱫᱚ ᱠᱟᱹᱡ ᱮᱴᱟᱜ ᱧᱚᱜ᱾ ᱚᱠᱟ ᱞᱮᱠᱟ ᱚᱱᱟ ᱫᱚ? ᱟᱪᱪᱷᱟ, ᱢᱟ, ᱚᱱᱟ ᱫᱚ ᱱᱚᱝᱠᱟ᱾ ᱢᱟᱨᱟᱝ ᱵᱩᱨᱩ ᱡᱚᱭ ᱪᱤᱨᱮ ᱦᱤᱞᱟᱹᱣ, ᱫᱮᱥ ᱵᱷᱟᱹᱭ ᱢᱚᱱᱮ ᱫᱮᱵᱚᱱ ᱢᱤᱞᱟᱹᱣ᱾ ᱢᱟᱨᱟᱝ ᱵᱩᱨᱩ ᱡᱚᱭ ᱪᱤᱨᱮ ᱦᱤᱞᱟᱹᱣ, ᱫᱮᱥ ᱵᱷᱟᱹᱭ ᱢᱚᱱᱮ ᱫᱮᱵᱚᱱ ᱢᱤᱞᱟᱹᱣ᱾ ᱟᱵᱚᱱ ᱨᱮᱱᱟᱜ ᱢᱚᱱᱮ ᱫᱷᱟᱸᱫᱟ, ᱚᱪᱚᱜᱟᱵᱚᱱ ᱡᱚᱛᱚ ᱪᱟᱸᱫᱟ᱾ ᱫᱮᱞᱟ ᱵᱚᱱ ᱵᱚᱭᱦᱟ ᱚᱨᱟ ᱯᱟᱹᱨᱤ, ᱫᱤᱥᱚᱢ ᱨᱮ ᱩᱫᱩᱜᱟᱵᱚᱱ ᱡᱟᱹᱨᱤ᱾ ᱫᱮᱞᱟ ᱵᱚᱱ ᱵᱚᱭᱦᱟ ᱚᱨᱟ ᱯᱟᱹᱨᱤ᱾ ᱟᱪᱪᱷᱟ, ᱱᱚᱣᱟ ᱠᱤ ᱡᱟᱦᱟᱱᱟᱜ ᱮ ᱧᱩᱛᱩᱢ ᱟᱠᱟᱣᱫᱟ ᱟᱡ? ᱧᱩᱛᱩᱢ ᱫᱚ ᱟᱫᱚ ᱞᱟᱜᱽᱲᱮ ᱟᱠᱷᱲᱟ ᱨᱮᱱᱟᱜ ᱜᱮ ᱥᱮᱨᱮᱧ, ᱟᱠᱷᱲᱟ ᱨᱮᱱᱟᱜ ᱜᱮ ᱥᱮᱨᱮᱧ, ᱞᱟᱜᱽᱲᱮ ᱥᱮᱨᱮᱧ ᱜᱮ᱾ ᱟᱫᱚ ᱵᱤᱵᱷᱤᱱᱱᱚ ᱨᱚᱠᱚᱢ ᱨᱟᱹᱲ ᱦᱚᱸ ᱛᱚ ᱢᱮᱱᱟᱜ ᱛᱟᱵᱚᱱᱟ᱾ ᱦᱮᱸ, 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 ᱦᱮᱸ᱾ ᱱᱤᱭᱟᱹ ᱛᱟᱭᱚᱢ ᱫᱚ? ᱟᱠᱷᱲᱟ ᱨᱮᱜᱮ ᱡᱷᱤᱠᱟᱹ ᱢᱮᱱᱛᱮ ᱢᱤᱫᱴᱟᱝ ᱢᱮᱱᱟᱜᱼᱟ᱾ ᱦᱮᱸ, ᱡᱷᱤᱠᱟᱹ᱾ ᱞᱟᱜᱽᱲᱮ ᱡᱷᱤᱠᱟᱹ᱾ ᱦᱮᱸ, ᱟᱡ ᱵᱤᱫᱟᱹᱞ ᱨᱮᱱᱟᱜ ᱚᱠᱟ ᱞᱮᱠᱟ ᱨᱟᱹᱲ ᱛᱟᱦᱮᱸ ᱠᱟᱱᱟ, ᱚᱠᱟ ᱞᱮᱠᱟᱭ ᱨᱟᱹᱲᱟᱜ ᱛᱟᱦᱮᱸᱱ, ᱚᱱᱟ ᱢᱟᱥᱮ ᱟᱸᱡᱚᱢ ᱟᱵᱚᱱ ᱢᱮ᱾ ᱦᱮᱸ᱾ ᱥᱟᱱᱛᱟᱲ ᱦᱚᱲᱟᱜ ᱤᱭᱟᱹ ᱫᱚ ᱦᱩᱭᱩᱜ ᱠᱟᱱᱟ, ᱛᱟᱦᱟᱸ ᱨᱮᱛᱟ ᱠᱟᱛᱮ ᱥᱮᱨᱮᱧ ᱟᱸᱡᱚᱢ ᱨᱮᱱᱟᱜ ᱫᱚ ᱠᱟᱛᱷᱟ᱾ ᱟᱫᱚᱧ ᱛᱟᱦᱟᱸ ᱨᱮᱛᱟᱜᱼᱟ ᱥᱮᱧ ᱮᱢᱱᱤ ᱛᱮᱜᱮᱧ ᱥᱮᱨᱮᱧᱟ? ᱦᱮᱸ, ᱮᱢᱱᱤ ᱛᱮᱜᱮᱧ ᱥᱮᱨᱮᱧᱟ, ᱵᱟᱹᱧ ᱛᱟᱦᱟᱸ ᱨᱮᱛᱟᱜᱼᱟ᱾ ᱟᱵᱚᱱ ᱵᱤᱫᱟᱹᱞ ᱠᱩᱞᱤ ᱡᱩᱜᱽ ᱯᱟᱲᱟᱣᱮᱱᱟ, ᱳ ᱦᱟᱭ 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 ᱵᱚᱭᱦᱟ ᱟᱹᱫᱤᱵᱟᱹᱥᱤ᱾ ᱟᱵᱚᱱ ᱵᱤᱫᱟᱹᱞ ᱠᱩᱞᱤ ᱡᱩᱜᱽ ᱯᱟᱲᱟᱣᱮᱱᱟ, ᱳ ᱦᱟᱭ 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 ᱵᱚᱭᱦᱟ ᱟᱹᱫᱤᱵᱟᱹᱥᱤ᱾ ᱯᱟᱯ ᱛᱮᱜᱮ ᱵᱚᱱ ᱠᱷᱟᱴᱚᱭᱮᱱᱟ, ᱟᱵᱚᱱ ᱨᱮᱱᱟᱜ ᱡᱤᱣᱤ ᱫᱚᱨᱮ ᱫᱟᱥᱟ ᱫᱟᱥᱤ᱾ ᱟᱵᱚᱱ ᱠᱟᱹᱭ ᱠᱚ ᱠᱟᱹᱢᱤ ᱜᱩᱢᱟᱱᱟ ᱥᱟᱥᱮᱛ ᱨᱮᱱᱟᱜ ᱯᱟᱹᱥᱤ᱾ ᱞᱟᱜᱽᱲᱮ ᱡᱷᱤᱠᱟᱹ, ᱨᱟᱦᱟ ᱱᱤᱛᱚᱜ ᱡᱟᱦᱟᱸ ᱠᱚ ᱥᱟᱵ ᱟᱹᱜᱩ ᱟᱠᱟᱫ ᱛᱟᱵᱚᱱᱟ, ᱨᱟᱦᱟ ᱱᱟᱥᱮ ᱠᱟᱹᱴᱤᱡ ᱟᱬᱜᱚ ᱨᱟᱠᱟᱵ ᱠᱚᱨᱮ ᱦᱟᱱᱛᱮ ᱱᱟᱛᱮ ᱠᱟᱱ ᱨᱮᱦᱚᱸ, ᱮᱱ ᱨᱮᱦᱚᱸ ᱨᱟᱦᱟ ᱛᱮᱫ ᱫᱚ ᱴᱷᱤᱠ ᱜᱮᱭᱟ᱾ ᱨᱟᱦᱟ ᱛᱮᱫ ᱫᱚ ᱴᱷᱤᱠ᱾ ᱦᱮᱸ, ᱚᱸᱰᱮ ᱞᱩᱦᱨᱤ ᱥᱮᱨᱮᱧ ᱢᱮᱱᱟᱜ ᱛᱟᱭᱟ᱾ ᱦᱮᱸ, ᱞᱩᱦᱨᱤ ᱥᱮᱨᱮᱧ ᱢᱮᱱᱟᱜᱼᱟ᱾ ᱦᱮᱸ, ᱚᱱᱟ ᱚᱠᱟ ᱞᱮᱠᱟᱭ ᱨᱟᱦᱟ, ᱟᱪᱪᱷᱟ, ᱢᱟ᱾ ᱥᱟᱵ ᱫᱚᱦᱚ ᱟᱠᱟᱫᱟ? ᱟᱪᱪᱷᱟ, ᱞᱩᱦᱨᱤ ᱨᱟᱦᱟ ᱫᱚ ᱢᱟᱧ ᱞᱟᱹᱭᱫᱟ᱾ ᱟᱫᱚ ᱛᱟᱦᱟᱸ ᱨᱮᱛᱟ ᱫᱚ ᱵᱟᱹᱧ ᱛᱟᱦᱟᱸ ᱨᱮᱛᱟ, ᱤᱱᱟᱹ ᱜᱮ᱾ ᱦᱮᱸ, ᱥᱮᱨᱮᱧ ᱛᱮ᱾ ᱦᱚᱭ ᱦᱚᱭ ᱛᱮ ᱦᱚᱭ ᱵᱚᱨᱠᱮᱛᱮᱱ, ᱦᱚᱭ ᱦᱚᱭ ᱛᱮ ᱦᱚᱭ ᱵᱚᱨᱠᱮᱛᱮᱱ, ᱫᱟᱲᱮ ᱦᱚᱯᱚᱱ ᱤᱥᱚᱨ ᱯᱮᱞᱮᱱ ᱫᱮᱵᱚ ᱟᱥᱚᱱ ᱢᱟᱭ ᱚᱨᱡᱚᱱ᱾ ᱪᱟᱸᱫᱚ ᱤᱯᱤᱞ ᱴᱷᱟᱹᱠᱩᱨᱮ ᱥᱤᱨᱡᱚᱱ᱾ ᱤᱧᱟᱹᱜ ᱤᱧᱟᱹᱜ ᱢᱮᱢᱮᱱ ᱠᱟᱱᱟᱢ, ᱤᱧ ᱫᱚ ᱩᱠᱩᱨ ᱥᱮ ᱵᱟᱹᱧ ᱠᱟᱱᱟ᱾ ᱤᱧ ᱤᱧᱟᱹᱜ ᱤᱧ ᱟᱢᱮ ᱢᱮᱱ ᱠᱟᱱᱟᱢ, ᱤᱧ ᱫᱚ ᱩᱠᱩᱨ ᱥᱮ ᱵᱟᱹᱧ ᱠᱟᱱᱟ᱾ ᱯᱟᱠᱟ ᱚᱲᱟᱜ ᱴᱟᱠᱟ ᱥᱚᱱᱟ ᱫᱷᱟᱹᱨᱛᱤ ᱨᱮᱜᱮ ᱛᱟᱦᱮᱱᱟ, ᱵᱟᱝ ᱮᱢ ᱤᱫᱤ ᱚᱱᱟ᱾ ᱞᱩᱦᱨᱤ᱾ ᱱᱚᱣᱟ ᱫᱚ ᱞᱩᱦᱨᱤ᱾ ᱞᱩᱦᱨᱤ ᱨᱮᱱᱟᱜ ᱦᱚᱸ ᱠᱤ ᱦᱟᱹᱴᱤᱧ ᱚᱱᱠᱟ ᱢᱮᱱᱟᱜᱼᱟ? ᱞᱩᱦᱨᱤ ᱡᱷᱤᱠᱟᱹ ᱦᱚᱸ ᱢᱮᱱᱟᱜᱼᱟ? ᱦᱮᱸ, ᱞᱩᱦᱨᱤ ᱡᱷᱤᱠᱟᱹ ᱦᱮᱱᱟᱜᱼᱟ᱾ ᱥᱟᱹᱫᱷᱩ ᱨᱟᱢᱪᱟᱸᱫᱽ ᱢᱩᱨᱢᱩ ᱚᱠᱟ ᱞᱮᱠᱟᱭ ᱨᱟᱦᱟᱭ ᱛᱟᱦᱮᱸᱱ, ᱦᱳᱭ, ᱦᱳᱭ᱾ ᱛᱮᱦᱮᱧ ᱨᱟᱢᱮᱥᱣᱚᱨ ᱵᱟᱹᱵᱩ ᱟᱡ ᱴᱷᱮᱱ ᱠᱷᱚᱱ ᱡᱟᱦᱟᱸ ᱞᱮᱠᱟ ᱨᱟᱦᱟᱭ ᱟᱸᱡᱚᱢ ᱟᱠᱟᱫᱟ, ᱚᱱᱟ ᱠᱚᱜᱮ ᱢᱤᱢᱤᱫᱴᱟᱝ ᱠᱟᱛᱷᱟᱭ ᱨᱟᱦᱟ ᱟᱸᱡᱚᱢ ᱟᱵᱚᱱ ᱠᱟᱱᱟ᱾ ᱢᱟᱥᱮ ᱨᱟᱢᱮᱥᱣᱚᱨ ᱵᱟᱹᱵᱩ, ᱚᱱᱟ, ᱦᱮᱸ, ᱞᱩᱦᱨᱤ ᱡᱷᱤᱠᱟᱹ᱾ ᱟᱫᱚ ᱱᱮᱛᱟᱨ ᱫᱚᱧ ᱦᱟᱲᱟᱢ ᱮᱱᱟ, ᱟᱫᱚ ᱦᱮᱸ, ᱚᱱᱟ ᱫᱚ ᱵᱟᱹᱧ ᱫᱟᱲᱮᱭᱟᱜᱼᱟ᱾ ᱚᱱᱟ ᱨᱟᱦᱟ ᱩᱱᱟᱹᱜ, ᱢᱚᱴᱟᱢᱩᱴᱤ ᱤᱱᱟᱹ, ᱦᱮᱸ, ᱦᱮᱸ, ᱫᱚᱧ ᱱᱚᱝᱠᱟ ᱤᱭᱟᱹ ᱛᱮᱫ ᱫᱚ ᱛᱟᱦᱮᱱᱟ, ᱦᱮᱸ᱾ ᱟᱠᱷᱲᱟ ᱞᱮ ᱵᱚᱞᱚᱱᱟ ᱪᱟᱸᱫᱚ ᱞᱮ ᱜᱚᱰᱟᱭ, ᱦᱟᱭ ᱦᱟᱭ ᱢᱚᱬᱮ ᱠᱚ ᱫᱚᱦᱟᱭ᱾ ᱟᱠᱷᱲᱟ ᱞᱮ ᱵᱚᱞᱚᱱᱟ ᱪᱟᱸᱫᱚ ᱞᱮ ᱜᱚᱰᱟᱭ, ᱦᱟᱭ ᱦᱟᱭ ᱢᱚᱬᱮ ᱠᱚ ᱫᱚᱦᱟᱭ᱾ ᱥᱚᱨᱚᱥᱚᱛᱤ ᱵᱷᱚᱨ ᱟᱞᱮ ᱢᱮ ᱟᱭᱳ, ᱥᱚᱦᱟᱜ ᱟᱞᱮ ᱢᱮ ᱜᱩᱨᱩ ᱜᱚᱸᱥᱟᱭ᱾ ᱥᱚᱨᱚᱥᱚᱛᱤ ᱵᱷᱚᱨ ᱟᱞᱮ ᱢᱮ ᱟᱭᱳ, ᱥᱚᱦᱟᱜ ᱟᱞᱮ ᱢᱮ ᱜᱩᱨᱩ ᱜᱚᱸᱥᱟᱭ᱾ ᱱᱚᱣᱟ ᱫᱚ ᱞᱩᱦᱨᱤ ᱡᱷᱤᱠᱟᱹ᱾ ᱥᱤᱠᱚᱨᱤᱭᱟᱹ, ᱚᱱᱟ ᱢᱟ ᱥᱮᱨᱮᱧ ᱠᱟᱛᱮ ᱟᱸᱡᱚᱢ ᱟᱵᱚᱱ ᱢᱮ, ᱟᱡ ᱚᱠᱟ ᱞᱮᱠᱟᱭ ᱨᱟᱦᱟᱭ ᱛᱟᱦᱮᱸᱫ᱾ ᱟᱪᱪᱷᱟ, ᱢᱟ᱾ ᱟᱫᱚ ᱡᱟᱭᱦᱳᱠ, ᱢᱤᱫᱴᱟᱝ ᱠᱟᱛᱮ ᱥᱩᱨᱤᱧ ᱛᱮᱫ ᱤᱧ ᱞᱟᱹᱭ ᱟᱯᱮ ᱠᱟᱱᱟ᱾ ᱦᱮᱸ, ᱦᱮᱸ, ᱦᱮᱸ᱾ ᱩᱱᱟᱹᱜ ᱥᱮᱨᱮᱧ ᱨᱮᱱᱟᱜ ᱦᱚᱴᱚᱜ ᱫᱚ ᱱᱤᱛ ᱫᱚ ᱵᱟᱹᱱᱩᱜᱼᱟ᱾ ᱟᱨ ᱜᱚᱫᱟ ᱢᱟᱹᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹᱣ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ᱾ ᱦᱟᱭ ᱦᱚᱨ ᱦᱚᱨ ᱛᱮ ᱟᱫᱚ ᱴᱚᱞᱚᱝ ᱢᱚᱞᱚᱝ᱾ ᱜᱚᱫᱟ ᱢᱟᱹᱰᱤ ᱥᱚᱞᱚᱝ ᱠᱟᱛᱮ, ᱛᱚᱞᱚᱝ ᱫᱟᱫᱟ ᱦᱤᱞᱟᱹᱣ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ, ᱦᱟᱭ ᱦᱚᱨ ᱦᱚᱨ ᱛᱮ ᱟᱫᱚ ᱴᱚᱞᱚᱝ ᱢᱚᱞᱚᱝ᱾ ᱠᱟᱹᱣᱰᱤ ᱡᱚᱛᱚᱢ ᱥᱤᱵᱚᱲ ᱚᱪᱚ, ᱱᱤᱥᱟᱹ ᱴᱷᱮᱱᱮᱢ ᱥᱟᱰᱟᱝ ᱚᱪᱚ, ᱡᱤᱣᱤ ᱨᱮᱢ ᱫᱚᱦᱚᱣᱟᱱᱟ ᱠᱚᱞᱚᱝ, ᱦᱟᱭ ᱡᱤᱣᱤ ᱨᱮᱢ ᱫᱚᱦᱚᱣᱟᱱᱟ ᱠᱚᱞᱚᱝ᱾ ᱵᱷᱟᱵᱽᱱᱟ ᱡᱟᱞᱟ ᱫᱮᱭᱟ ᱠᱟᱛᱮ, ᱥᱟᱱᱟᱢ ᱠᱟᱹᱢᱤ ᱦᱤᱲᱤᱧ ᱠᱟᱛᱮ, ᱢᱚᱱᱮ ᱨᱮ ᱨᱟᱹᱥᱠᱟᱹ ᱠᱮᱰᱮᱡ ᱠᱮᱰᱮᱡ, ᱦᱟᱭ ᱢᱚᱱᱮ ᱨᱮ ᱨᱟᱹᱥᱠᱟᱹ ᱠᱮᱰᱮᱡ ᱠᱮᱰᱮᱡ᱾ ᱛᱤᱨᱮ ᱪᱷᱟᱰᱟ ᱚᱱᱟ ᱱᱤᱥᱟᱹ, ᱥᱮᱴᱮᱨᱟᱢᱟ ᱫᱚ ᱫᱤᱥᱟᱹ, ᱩᱦᱩᱠ ᱛᱮ ᱟᱫᱚ ᱡᱤᱣᱤᱢ ᱮᱰᱮᱡ, ᱦᱟᱭ ᱩᱦᱩᱠ ᱛᱮ ᱟᱫᱚ ᱡᱤᱣᱤᱢ ᱮᱰᱮᱡ᱾ ᱛᱤᱨᱮ ᱪᱷᱟᱰᱟ ᱚᱱᱟ ᱱᱤᱥᱟᱹ, ᱥᱮᱴᱮᱨᱟᱢᱟ ᱫᱚ ᱫᱤᱥᱟᱹ, ᱩᱦᱩᱠ ᱛᱮ ᱟᱫᱚ ᱡᱤᱣᱤᱢ ᱮᱰᱮᱡ, ᱦᱟᱭ ᱩᱦᱩᱠ ᱛᱮ ᱟᱫᱚ ᱡᱤᱣᱤᱢ ᱮᱰᱮᱡ᱾ ᱦᱚᱸ, ᱱᱚᱣᱟ ᱫᱚ ᱥᱤᱠᱚᱨᱤᱭᱟᱹ᱾ ᱟᱡ ᱴᱷᱮᱱ ᱠᱷᱚᱱ ᱡᱟᱦᱟᱸ ᱨᱟᱹᱲᱮᱢ ᱟᱸᱡᱚᱢ ᱟᱠᱟᱫᱟ, ᱦᱳᱭ, ᱚᱱᱟᱜᱮᱢ ᱟᱸᱡᱚᱢᱟᱫ ᱞᱮᱭᱟ᱾ ᱱᱤᱭᱟᱹ ᱠᱚ ᱵᱮᱜᱚᱨ ᱟᱭᱟᱜ ᱡᱟᱦᱟᱸ ᱯᱩᱛᱷᱤ ᱠᱟᱱᱟ, ᱥᱮᱨᱮᱧ ᱠᱚ ᱡᱟᱦᱟᱸ ᱠᱚᱭ ᱚᱞ ᱦᱚᱴᱚ ᱟᱠᱟᱫᱟ, ᱚᱱᱟᱨᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱟᱡ ᱡᱟᱦᱟᱸ ᱠᱚᱭ ᱚᱞ ᱦᱚᱴᱚ ᱟᱠᱟᱫᱟ ᱟᱡᱟᱜ ᱯᱩᱛᱷᱤ ᱨᱮ, ᱚᱱᱟ ᱠᱚᱜᱮ ᱨᱟᱦᱟ ᱠᱟᱛᱮ ᱨᱟᱢᱮᱥᱣᱚᱨ ᱥᱚᱨᱮᱱᱮ ᱟᱸᱡᱚᱢᱟᱫ ᱵᱚᱱᱟ᱾ ᱨᱟᱢᱮᱥᱣᱚᱨ ᱵᱟᱹᱵᱩ, ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱫᱚ ᱮᱱᱠᱷᱟᱱ ᱱᱚᱰᱮ ᱜᱮᱞᱟᱝ ᱢᱩᱪᱟᱹᱫ ᱞᱮᱜᱮ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱟᱪᱪᱷᱟ, ᱢᱟ ᱡᱚᱦᱟᱨ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱠᱚ ᱱᱤᱭᱟᱹ ᱵᱟᱵᱚᱛ ᱛᱮ ᱨᱟᱢᱮᱥᱣᱚᱨ ᱥᱚᱨᱮᱱ ᱥᱟᱞᱟᱜ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱜᱟᱯᱟ ᱢᱮᱱᱮᱠ ᱥᱤᱸᱜᱮ ᱢᱟᱦᱟ ᱨᱮᱱᱟᱜ ᱥᱟᱱᱛᱟᱲᱤ ᱟᱠᱷᱲᱟ ᱨᱮᱜᱮ ᱱᱤᱭᱟᱹ ᱠᱩᱠᱞᱤ ᱨᱚᱯᱚᱲ ᱨᱮᱱᱟᱜ ᱫᱚᱥᱟᱨ ᱦᱟᱹᱴᱤᱧ ᱦᱚᱸ ᱩᱪᱷᱟᱹᱱᱚᱜᱼᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾